ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱯᱮ ᱯᱮ ᱧᱮᱞ ᱫᱟᱲᱮᱭᱟᱜ ᱠᱟᱱ ᱜᱮᱭᱟ ᱡᱮ ᱟᱹᱞᱤᱧ ᱡᱟᱦᱟᱸ ᱡᱟᱭᱜᱟ ᱨᱮ ᱱᱤᱛᱚᱜ ᱢᱮᱱᱟᱜ ᱟᱠᱟᱫ ᱞᱤᱧᱟ, ᱟᱹᱞᱤᱧᱟᱜ ᱯᱟᱹᱪᱷᱞᱟᱹ ᱨᱮ ᱢᱤᱫᱴᱟᱝ ᱜᱟᱹᱰᱤ ᱧᱮᱞᱚᱜ ᱠᱟᱱᱟ᱾ ᱱᱚᱰᱮ ᱥᱤᱫᱩ ᱢᱩᱨᱢᱩ ᱛᱟᱹᱠᱤᱱᱟᱜ ᱪᱤᱛᱟᱹᱨ ᱧᱮᱞᱚᱜ ᱠᱟᱱᱟ, ᱦᱟᱱᱛᱮ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ, ᱟᱨ ᱱᱚᱰᱮ ᱚᱞ ᱧᱮᱞᱚᱜ ᱠᱟᱱᱟ ᱡᱮ ᱥᱟᱨᱱᱟ ᱫᱷᱚᱨᱚᱢ ᱥᱟᱜᱟᱲ, ᱥᱟᱱᱛᱟᱲᱤ ᱨᱟᱡᱽᱵᱷᱟᱥᱟ ᱥᱟᱜᱟᱲ᱾ ᱱᱚᱣᱟ ᱟᱹᱰᱤ ᱟᱭᱢᱟ ᱴᱷᱟᱶ ᱨᱮ ᱪᱟᱞᱟᱜ ᱠᱟᱱᱟ, ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ, ᱚᱱᱟ ᱥᱟᱶᱛᱮ ᱟᱵᱚ ᱡᱟᱦᱟᱸ ᱵᱷᱟᱨᱚᱛ ᱠᱷᱚᱱ ᱵᱟᱦᱨᱮ ᱫᱤᱥᱚᱢ, ᱡᱟᱦᱟᱸ ᱵᱚᱱ ᱢᱮᱱᱮᱫᱼᱟ ᱵᱷᱩᱴᱟᱱ ᱦᱩᱭᱱᱟ, ᱱᱮᱯᱟᱲ ᱦᱩᱭᱱᱟ, ᱱᱚᱣᱟ ᱠᱚᱨᱮ ᱦᱚᱸ ᱛᱮᱦᱮᱧ ᱥᱟᱨᱱᱟ ᱫᱷᱚᱨᱚᱢ ᱥᱟᱜᱟᱲ ᱟᱨ ᱥᱟᱱᱛᱟᱲᱤ ᱨᱟᱡᱽᱵᱷᱟᱥᱟ ᱥᱟᱜᱟᱲ ᱪᱟᱞᱟᱜ ᱠᱟᱱᱟ᱾ ᱛᱚ ᱱᱚᱣᱟ ᱟᱹᱛᱩ ᱟᱹᱛᱩ ᱫᱟᱬᱟᱱ ᱠᱟᱱᱟ, ᱪᱟᱞᱟᱜ ᱠᱟᱱᱟ᱾ ᱚᱱᱠᱟᱱ ᱵᱮᱲᱟ ᱨᱮ ᱢᱤᱫᱴᱟᱝ ᱟᱹᱛᱩ ᱴᱚᱞᱟ ᱨᱮ ᱥᱮᱴᱮᱨ ᱦᱩᱭᱱᱟ᱾ ᱱᱚᱰᱮ ᱟᱵᱚ ᱡᱟᱦᱟᱸ ᱱᱚᱣᱟ ᱵᱷᱟᱛᱜᱚᱰᱟ ᱟᱹᱛᱩ, ᱡᱟᱦᱟᱸ ᱫᱚ ᱜᱚᱨᱢᱟᱹᱭᱥᱤᱬᱤ ᱛᱷᱟᱱᱟ ᱵᱷᱤᱛᱤᱨ ᱨᱮ ᱯᱟᱲᱟᱜ ᱠᱟᱱᱟ, ᱢᱚᱭᱩᱨᱵᱷᱚᱸᱡᱽ ᱡᱤᱞᱟ, ᱡᱟᱦᱟᱸ ᱫᱚ ᱳᱰᱤᱥᱟ ᱯᱚᱱᱚᱛ᱾ ᱟᱫᱚ ᱨᱟᱹᱥᱠᱟᱹ ᱨᱮᱱᱟᱜ ᱠᱟᱛᱷᱟ, ᱟᱵᱚ ᱠᱚ ᱛᱟᱞᱟᱨᱮ ᱢᱤᱫᱴᱟᱝ ᱱᱚᱝᱠᱟᱱ ᱜᱚᱢᱠᱮ ᱵᱚᱱ ᱧᱟᱯᱟᱢ ᱟᱠᱟᱫ ᱠᱤᱱᱟ, ᱡᱟᱦᱟᱸᱭᱟᱜ ᱧᱩᱛᱩᱢ ᱫᱚ ᱛᱟᱹᱠᱤᱱ ᱫᱷᱟᱨᱢᱟ ᱴᱩᱰᱩ ᱜᱚᱢᱠᱮ ᱛᱟᱹᱠᱤᱱ ᱠᱟᱱᱟ ᱠᱤᱱ᱾ ᱟᱨ ᱜᱚᱢᱠᱮ, ᱫᱮᱞᱟ ᱱᱚᱛᱮ ᱦᱮᱡ ᱧᱚᱜᱚᱜ ᱵᱤᱱ᱾ ᱟᱵᱚᱨᱮᱱ ᱱᱩᱠᱤᱱ ᱫᱷᱟᱨᱢᱟ ᱴᱩᱰᱩ ᱜᱚᱢᱠᱮ ᱛᱟᱹᱠᱤᱱ, ᱡᱟᱦᱟᱸ ᱡᱮ ᱱᱚᱜᱼᱚᱭ ᱛᱮᱦᱮᱧ ᱟᱵᱚ ᱵᱚᱱ ᱵᱟᱰᱟᱭᱟ ᱡᱮ ᱥᱟᱱᱛᱟᱲᱤ ᱵᱷᱟᱥᱟ, ᱡᱟᱦᱟᱸ ᱡᱮ ᱵᱷᱟᱨᱚᱛ ᱥᱚᱨᱠᱟᱨ ᱢᱟᱹᱱ ᱟᱨ ᱢᱟᱱᱚᱛ ᱮ ᱮᱢᱟᱱᱟ 22 ᱰᱤᱥᱮᱢᱵᱚᱨ 2003 ᱨᱮ, ᱢᱮᱱᱠᱷᱟᱱ ᱱᱚᱣᱟ ᱥᱟᱱᱛᱟᱲᱤ ᱵᱷᱟᱥᱟ ᱥᱚᱨᱠᱟᱨ ᱢᱟᱹᱱ ᱟᱨ ᱢᱟᱱᱚᱛ ᱮ ᱮᱢᱟᱜ ᱢᱟ, ᱵᱷᱟᱨᱚᱛ ᱥᱚᱝᱵᱤᱫᱷᱟᱱ ᱚᱥᱴᱚᱢ ᱚᱱᱩᱪᱷᱮᱫ ᱨᱮ ᱱᱚᱣᱟ ᱦᱚᱸ ᱥᱚᱨᱠᱟᱨᱮ ᱟᱸᱜᱚᱪ ᱢᱟ᱾ ᱱᱚᱣᱟ ᱠᱚ ᱤᱫᱤ ᱠᱟᱛᱮ ᱥᱟᱱᱛᱟᱲᱤ ᱵᱷᱟᱥᱟ ᱨᱮᱞᱤ, ᱱᱤᱛᱚᱜ ᱡᱟᱦᱟᱸ ᱞᱮᱠᱟ ᱥᱟᱨᱱᱟ ᱫᱷᱚᱨᱚᱢ ᱥᱚᱨᱠᱟᱨᱤ ᱢᱟᱱᱚᱛ ᱞᱟᱹᱜᱤᱫ ᱟᱹᱛᱩ ᱟᱹᱛᱩ ᱥᱟᱨᱱᱟ ᱥᱟᱜᱟᱲᱮ ᱫᱟᱹᱲᱮᱜᱼᱟ, ᱩᱱ ᱡᱚᱦᱚᱜ ᱚᱱᱠᱟᱜᱮ ᱥᱟᱱᱛᱟᱲ ᱵᱷᱟᱥᱟ ᱥᱟᱜᱟᱲ ᱜᱚᱴᱟ ᱵᱷᱟᱨᱚᱛ ᱫᱤᱥᱚᱢ ᱪᱷᱚᱲᱟᱣ ᱯᱟᱥᱱᱟᱣ ᱞᱮᱱᱟ, ᱡᱟᱭᱜᱟ ᱡᱟᱭᱜᱟ ᱨᱮ ᱨᱟᱹᱞᱤ, ᱢᱤᱪᱷᱤᱞ, ᱨᱟᱹᱞᱤ, ᱟᱹᱰᱤ ᱞᱮᱠᱟ ᱠᱟᱹᱢᱤ᱾ ᱛᱚ ᱱᱚᱣᱟ ᱠᱚ ᱤᱫᱤ ᱠᱟᱛᱮ ᱜᱮ ᱟᱵᱚ ᱥᱟᱶ ᱨᱮ ᱡᱟᱦᱟᱸ ᱡᱮ ᱩᱱ ᱡᱚᱠᱷᱟᱜ ᱥᱟᱱᱛᱟᱲᱤ ᱵᱷᱟᱥᱟ ᱨᱟᱹᱞᱤ ᱫᱤᱞᱞᱤ ᱪᱚᱞᱚ 1980 ᱵᱮᱲᱟ ᱨᱮᱱᱟᱜ ᱠᱟᱛᱷᱟ, ᱩᱱ ᱚᱠᱛᱚ ᱨᱮ ᱜᱚᱢᱠᱮ ᱛᱟᱹᱠᱤᱱ ᱱᱩᱠᱤᱱ ᱚᱱᱟᱨᱮ ᱟᱹᱠᱤᱱ ᱥᱮᱞᱮᱫ ᱦᱚᱸᱠᱤᱱ ᱛᱟᱦᱮᱸ ᱠᱟᱱᱟ᱾ ᱥᱟᱱᱛᱟᱲ ᱡᱟᱹᱛᱤ, ᱫᱷᱚᱨᱚᱢ, ᱵᱷᱟᱥᱟ, ᱵᱷᱟᱥᱟ ᱞᱟᱹᱜᱤᱫ ᱢᱚᱱᱮ ᱡᱤᱣᱤ ᱨᱮ ᱚᱱᱟ ᱫᱩᱞᱟᱹᱲ ᱤᱫᱤ ᱠᱟᱛᱮ ᱜᱚᱴᱟ ᱫᱤᱞᱞᱤ ᱨᱟᱹᱞᱤ ᱨᱮᱠᱤᱱ ᱢᱮᱥᱟ ᱞᱮᱱᱟ ᱟᱨ ᱟᱹᱜᱩᱣᱟᱹᱱᱫᱟᱨ ᱞᱮᱠᱟ ᱦᱚᱸᱠᱤᱱ ᱛᱟᱦᱮᱸ ᱠᱟᱱᱟ᱾ ᱛᱚ ᱟᱹᱠᱤᱱᱟᱜ ᱢᱚᱪᱟ ᱠᱷᱚᱱ ᱟᱵᱚ ᱵᱚᱱ ᱟᱸᱡᱚᱢᱟ ᱡᱮ ᱩᱱ ᱵᱮᱲᱟ ᱨᱮ ᱫᱤᱞᱞᱤ ᱪᱚᱞᱚ ᱥᱟᱱᱛᱟᱲ ᱵᱷᱟᱥᱟ ᱨᱟᱹᱞᱤ, ᱥᱟᱱᱛᱟᱲᱤ ᱠᱚ ᱚᱥᱴᱚᱢ ᱚᱱᱩᱥᱩᱪᱤ ᱢᱮ ᱥᱟᱢᱤᱞ ᱠᱟᱨᱟ ᱡᱟᱣ, ᱚᱱᱟ ᱟᱱᱫᱳᱞᱚᱱ ᱤᱫᱤ ᱠᱟᱛᱮ ᱡᱟᱦᱟᱸ ᱞᱮᱠᱟ ᱩᱱᱠᱩ ᱥᱚᱝᱜᱷᱚᱨᱥᱚ ᱟᱠᱟᱫ ᱠᱚ, ᱱᱚᱣᱟ ᱡᱤᱵᱚᱱ ᱚᱠᱟ ᱞᱮᱠᱟ ᱡᱤᱵᱚᱱ ᱵᱤᱛᱟᱹᱣ ᱟᱠᱟᱱᱟ ᱩᱱ ᱚᱠᱛᱚ, ᱛᱤᱱᱟᱹᱜ ᱦᱟᱨᱠᱮᱛ, ᱛᱤᱱᱟᱹᱜ ᱥᱟᱥᱮᱛ, ᱚᱠᱟ ᱞᱮᱠᱟ ᱠᱚ ᱛᱟᱦᱮᱸ ᱠᱟᱱᱟ, ᱪᱮᱫ ᱞᱮᱠᱟ ᱡᱤᱵᱚᱱᱮ ᱠᱷᱟᱸᱰᱟᱣ ᱞᱟᱜᱼᱟ, ᱚᱱᱟ ᱵᱮᱲᱟ ᱨᱮᱱᱟᱜ ᱠᱟᱛᱷᱟ᱾ ᱟᱫᱚ ᱫᱷᱟᱨᱢᱟ ᱜᱚᱢᱠᱮ, ᱦᱚᱸ᱾ ᱢᱟ ᱟᱹᱵᱤᱱ ᱡᱚᱦᱟᱨ ᱜᱮ᱾ ᱡᱚᱦᱟᱨ ᱜᱮ᱾ ᱟᱫᱚ ᱢᱟᱥᱮ ᱞᱟᱹᱭ ᱵᱤᱱ, ᱩᱱ ᱵᱮᱲᱟ ᱟᱯᱮ ᱚᱠᱟ ᱞᱮᱠᱟ ᱯᱮ ᱥᱚᱝᱜᱷᱚᱨᱥᱚ ᱞᱟᱜᱼᱟ ᱡᱮ ᱱᱚᱣᱟ ᱟᱵᱚ ᱥᱟᱱᱛᱟᱲᱤ ᱵᱷᱟᱥᱟ ᱪᱮᱫ ᱞᱮᱠᱟ ᱞᱟᱹᱲᱦᱟᱹᱭ ᱠᱟᱛᱮ ᱛᱮᱦᱮᱧ ᱥᱚᱨᱠᱟᱨ ᱛᱟᱞᱟᱨᱮ ᱡᱤᱛᱠᱟᱹᱨ ᱠᱟᱛᱮ ᱵᱚᱱ ᱫᱚᱦᱚ ᱟᱠᱟᱫᱼᱟ? ᱟᱫᱚ ᱪᱟᱞᱟᱣ ᱛᱮᱫᱚ ᱞᱮ ᱪᱟᱞᱟᱣ ᱞᱮᱱ ᱜᱮᱭᱟ᱾ ᱤᱱᱟᱹ ᱚᱠᱛᱚ ᱨᱮᱫᱚ ᱢᱟᱱᱮ 6 ᱴᱟᱠᱟ ᱮᱢ ᱠᱟᱛᱮ ᱢᱤᱫᱴᱟᱝ ᱠᱟᱨᱰ ᱞᱮ ᱦᱟᱛᱟᱣ ᱞᱟᱜᱼᱟ᱾ ᱟᱪᱪᱷᱟ᱾ ᱟᱫᱚ ᱱᱚᱰᱮ ᱠᱷᱚᱱ ᱫᱚ ᱴᱨᱮᱱ ᱛᱮᱜᱮ ᱞᱮ ᱪᱟᱞᱟᱣ ᱮᱱᱟ, ᱱᱚᱰᱮ ᱤᱭᱟᱹ ᱠᱷᱚᱱ, ᱱᱚᱰᱮ ᱜᱩᱨᱩ ᱢᱟᱥᱲᱤ ᱠᱷᱚᱱ ᱫᱚ ᱦᱟᱱᱛᱮ ᱴᱟᱴᱟ ᱠᱷᱚᱱ ᱟᱫᱚ ᱦᱟᱱᱛᱮ ᱴᱨᱮᱱ ᱛᱮᱞᱮ ᱪᱟᱞᱟᱣ ᱮᱱᱟ, ᱩᱛᱠᱚᱲ ᱮᱠᱥᱯᱨᱮᱥ ᱛᱮ ᱫᱤᱞᱞᱤ᱾ ᱟᱪᱪᱷᱟ᱾ ᱫᱤᱞᱞᱤ ᱨᱮᱦᱚᱸ ᱥᱮᱴᱮᱨ ᱠᱟᱛᱮ ᱤᱱᱟᱹ ᱥᱮᱴᱮᱨ ᱦᱤᱞᱳᱜ ᱜᱮ ᱠᱷᱩᱵ ᱮ ᱡᱟᱹᱲᱤ ᱠᱮᱜᱼᱟ, ᱡᱟᱦᱟᱸ ᱦᱤᱞᱳᱜ ᱞᱮ ᱨᱮᱞᱤ ᱠᱮᱜᱼᱟ, ᱤᱱᱟᱹ ᱦᱤᱞᱳᱜ ᱫᱚ ᱠᱷᱩᱵ ᱮ ᱡᱟᱹᱲᱤ ᱠᱮᱜᱼᱟ᱾ ᱡᱟᱹᱲᱤ ᱠᱮᱜᱼᱟ᱾ ᱫᱤᱞᱞᱤ ᱨᱮ ᱫᱟᱜ ᱮ ᱡᱟᱹᱲᱤ ᱠᱮᱜᱼᱟ? ᱫᱤᱞᱞᱤ ᱨᱮ ᱫᱟᱜ ᱮ ᱡᱟᱹᱲᱤ ᱠᱮᱜᱼᱟ᱾ ᱟᱪᱪᱷᱟ᱾ ᱚᱱᱟ ᱮᱠᱫᱚᱢ ᱴᱷᱤᱴᱲᱟᱹᱜ ᱠᱟᱱᱛᱮ ᱞᱤᱸᱡᱤᱭᱮᱱᱟ᱾ ᱯᱩᱨᱟᱹ, ᱦᱮᱸ? ᱚᱸᱰᱮ᱾ ᱮᱱᱠᱷᱟᱱ ᱫᱚ ᱛᱟᱭᱚᱢ ᱛᱤᱠᱤᱱ ᱟᱹᱪᱩᱨ ᱛᱮᱠᱷᱟᱱ ᱜᱮ ᱟᱨᱦᱚᱸ ᱡᱟᱹᱲᱤ ᱫᱚᱭ ᱪᱟᱵᱟ ᱠᱮᱫ ᱛᱮ, ᱥᱮ ᱚᱱᱟ ᱞᱩᱜᱽᱲᱤ ᱞᱟᱯᱚ ᱠᱚᱦᱚᱸ ᱞᱮ ᱛᱟᱥᱮ ᱨᱚᱦᱚᱲ ᱫᱟᱲᱮᱭᱟᱫᱟ᱾ ᱟᱪᱪᱷᱟ᱾ ᱞᱚᱦᱚᱫ ᱮᱱᱟ ᱯᱮ? ᱞᱚᱦᱚᱫ ᱮᱱᱟᱞᱮ᱾ ᱞᱚᱦᱚᱫ ᱠᱟᱛᱮ ᱟᱨᱦᱚᱸ ᱛᱤᱠᱤᱱ ᱟᱹᱪᱩᱨ ᱛᱮᱠᱷᱟᱱ ᱡᱟᱹᱲᱤ ᱪᱟᱵᱟ ᱠᱮᱜᱼᱟᱭ᱾ ᱮᱠᱫᱚᱢ ᱟᱫᱚᱞᱮ ᱞᱚᱦᱚᱫ ᱫᱚᱞᱮ ᱨᱚᱦᱚᱲᱮᱱᱟ᱾ ᱟᱪᱪᱷᱟ᱾ ᱨᱚᱦᱚᱲ ᱠᱟᱛᱮ ᱛᱟᱭᱚᱢ ᱦᱚᱲᱢᱚ ᱨᱮᱜᱮ ᱞᱚᱦᱚᱫ ᱮᱱᱟ? ᱦᱚᱲᱢᱚ ᱨᱮᱜᱮ ᱨᱚᱦᱚᱲ ᱮᱱᱟ? ᱛᱟᱥᱮ ᱠᱮᱜᱼᱟ ᱞᱮ᱾ ᱚ, ᱛᱟᱥᱮ ᱠᱮᱜᱼᱟ ᱯᱮ᱾ ᱟᱪᱪᱷᱟ᱾ ᱛᱟᱭᱱᱚᱢ ᱤᱱᱟᱹ ᱦᱤᱞᱳᱜ ᱢᱟ ᱤᱭᱟᱹ ᱜᱮ, ᱨᱮᱞᱤ ᱦᱤᱞᱳᱜ ᱢᱟ ᱵᱟᱝ ᱠᱟᱱ ᱫᱚ, ᱫᱚᱥᱟᱨ ᱦᱤᱞᱳᱜ ᱢᱟᱱᱮ ᱢᱟᱲᱟᱝ ᱨᱮᱯᱮ ᱥᱮᱱ ᱟᱠᱟᱱᱟ᱾ ᱦᱳᱭ᱾ ᱟᱪᱪᱷᱟ, ᱴᱷᱤᱠ᱾ ᱦᱳᱭ᱾ ᱨᱮᱞᱤ ᱦᱤᱞᱳᱜ ᱜᱮ ᱱᱟᱦᱟᱜ ᱛᱟᱨᱟᱥᱤᱧ ᱵᱮᱲᱟ ᱢᱟᱞᱮ ᱦᱮᱡ ᱨᱩᱣᱟᱹᱲ ᱮᱱᱟ᱾ ᱦᱮᱡ ᱨᱩᱣᱟᱹᱲ ᱮᱱᱟ, ᱡᱟᱦᱟᱸ ᱞᱮ ᱠᱩᱫ ᱵᱟᱜᱟᱱ ᱨᱮ, ᱚᱸᱰᱮ ᱞᱮ ᱛᱟᱦᱮᱸᱭᱮᱱᱟ, ᱛᱟᱦᱮᱸ ᱠᱟᱛᱮ ᱛᱟᱥᱮ ᱨᱚᱦᱚᱲ ᱵᱟᱲᱟ ᱠᱟᱛᱮ ᱞᱮ ᱴᱷᱤᱠ ᱜᱮᱭᱟ᱾ ᱛᱟᱭᱚᱢ ᱫᱚᱥᱟᱨ ᱦᱤᱞᱳᱜ ᱛᱟᱭᱱᱚᱢ ᱞᱮ ᱩᱴᱷᱟᱹᱣ ᱠᱟᱱᱟ᱾ ᱦᱮᱸ, ᱩᱴᱷᱟᱹᱣ ᱠᱟᱱᱟᱞᱮ, ᱛᱟᱭᱱᱚᱢ ᱥᱮᱛᱟᱜ ᱨᱮ ᱢᱤᱫᱴᱟᱝ ᱡᱟᱦᱮᱨ ᱜᱟᱹᱰᱤ ᱞᱮ ᱫᱮᱡ ᱮᱱᱟ, ᱫᱮᱡ ᱠᱟᱛᱮ ᱥᱤᱫᱷᱟᱹ ᱞᱮ ᱦᱮᱡ ᱮᱱᱟ, ᱦᱮᱡ ᱠᱟᱛᱮ ᱟᱞᱤᱜᱚᱲ ᱞᱮ ᱥᱮᱴᱮᱨ ᱟᱠᱟᱱᱟ᱾ ᱟᱨ ᱚᱸᱰᱮ ᱛᱟᱭᱱᱚᱢ ᱢᱟ ᱟᱬᱜᱚᱱ ᱯᱮ, ᱫᱤᱥᱩᱣᱟᱹ ᱠᱚ ᱫᱤᱥᱩᱣᱟᱹ ᱠᱚ ᱟᱬᱜᱚᱱ ᱯᱮ, ᱪᱩᱨᱢᱟᱨ ᱞᱮ ᱟᱬᱜᱚᱭᱮᱱᱟ᱾ ᱟᱬᱜᱚ ᱠᱟᱛᱮ ᱯᱞᱟᱴᱯᱷᱚᱨᱢ ᱨᱮ ᱡᱚᱛᱚ ᱦᱚᱲ ᱜᱮᱠᱚ ᱢᱮᱛᱟ ᱞᱮ ᱠᱟᱱ ᱜᱮᱭᱟ, ᱱᱩᱠᱩ ᱡᱟᱦᱟᱱᱟᱜ ᱴᱤᱴᱤᱭᱟᱹ ᱵᱟᱞᱟ ᱜᱮ, ᱩᱱᱠᱩ ᱤᱭᱟᱹ ᱨᱤᱱ, ᱴᱨᱮᱱ ᱨᱤᱱ ᱵᱟᱞᱟ, ᱩᱱᱠᱩ ᱠᱚ ᱢᱮᱱᱮᱫᱼᱟ, "ᱴᱷᱤᱠ ᱜᱮᱭᱟ, ᱛᱤᱱᱟᱹᱜ ᱥᱚᱝᱠᱷᱭᱟ ᱢᱮᱱᱟᱜ ᱯᱮᱭᱟ, ᱫᱟ ᱤᱭᱟᱹᱜ ᱯᱮ, ᱚᱰᱚᱠᱚᱜ ᱯᱮ, ᱛᱤᱱᱟᱹᱜ ᱥᱚᱝᱠᱷᱭᱟ ᱞᱮᱠᱷᱟᱜ ᱯᱮ, ᱟᱞᱮ ᱡᱚᱛᱚ ᱢᱟᱱᱮ ᱵᱷᱮᱜᱟᱨ ᱜᱟᱹᱰᱤ ᱦᱤᱡᱩᱜ ᱠᱟᱱᱟ, ᱚᱱᱟ ᱜᱟᱹᱰᱤ ᱨᱮ ᱫᱮᱡ ᱠᱟᱛᱮ ᱯᱮ ᱨᱩᱣᱟᱹᱲᱟ᱾" ᱤᱱᱟᱹᱜ ᱛᱮᱠᱷᱟᱱ ᱜᱮ ᱴᱟᱴᱟ ᱨᱮᱱ ᱠᱤᱪᱷᱤ ᱜᱟᱱ ᱠᱚ ᱪᱟᱞᱟᱣ ᱞᱮᱱᱟ᱾ ᱩᱱᱠᱩ ᱴᱷᱮᱸᱜᱟ, ᱠᱟᱹᱯᱤ, ᱵᱩᱰᱤᱭᱟᱹ ᱡᱮ ᱡᱟᱦᱟᱨᱟᱜ ᱠᱚ ᱤᱫᱤ ᱞᱟᱜᱼᱟ᱾ ᱦᱮᱸ, ᱯᱩᱞᱤᱥ ᱟᱞᱮ ᱛᱟᱞᱟᱛᱮ ᱯᱟᱨᱚᱢᱚᱜ ᱠᱟᱱ ᱛᱟᱦᱮᱸᱫ ᱮ, ᱮᱠᱫᱚᱢ ᱵᱚᱦᱚᱜ ᱨᱮᱠᱚ ᱫᱟᱞ ᱞᱮᱫᱮᱭᱟ᱾ ᱯᱩᱞᱤᱥ ᱠᱚ ᱫᱟᱞ ᱠᱮᱫᱮᱭᱟ? ᱯᱩᱞᱤᱥ ᱠᱚ ᱫᱟᱞ ᱠᱮᱫᱮᱭᱟ, ᱟᱵᱚᱨᱮᱱ ᱦᱚᱲ ᱜᱮ᱾ ᱫᱟᱞ ᱠᱮᱫᱮᱭᱟ ᱠᱚ, ᱮᱠᱫᱚᱢ ᱩᱱᱤ ᱵᱚᱦᱚᱜ ᱪᱟᱯᱚ ᱠᱟᱛᱮ ᱫᱩᱲᱩᱵ ᱮᱱᱟ᱾ ᱟᱨᱦᱚᱸ ᱤᱱᱟᱹ ᱛᱟᱭᱚᱢ ᱛᱮᱠᱷᱟᱱ ᱱᱟᱨᱟᱲᱟ ᱨᱮ ᱢᱤᱫᱴᱟᱝ ᱮ ᱫᱟᱞ ᱠᱮᱫᱮᱭᱟ᱾ ᱴᱤᱴᱤᱭᱟᱹ ᱢᱤᱫᱴᱟᱝ ᱮᱠᱫᱚᱢ ᱥᱮ ᱯᱟᱨᱚᱢᱚᱜ ᱠᱟᱱ ᱛᱟᱦᱮᱸᱱᱟ, ᱯᱟᱹᱠᱤᱴ ᱨᱮ ᱚᱨ ᱫᱚᱦᱚ, ᱛᱤᱨᱮ ᱚᱨ ᱫᱚᱦᱚ ᱞᱮᱫᱟ, ᱯᱟᱹᱠᱤᱴ ᱠᱚ ᱚᱱᱮ ᱪᱟᱜᱟᱲ, ᱵᱮᱡᱽ ᱛᱟᱦᱮᱸ ᱠᱟᱱᱟ, ᱚᱱᱟ ᱠᱚ ᱪᱟᱜᱟᱲ᱾ ᱱᱚᱜᱼᱚ ᱱᱚᱝᱠᱟ ᱦᱟᱨᱠᱮᱛ ᱞᱮ ᱠᱟᱹᱢᱤ ᱠᱮᱜᱼᱟ ᱟᱞᱮ ᱛᱮᱫ ᱛᱮᱜᱮ᱾ ᱟᱨ ᱛᱟᱭᱱᱚᱢ ᱥᱟᱞᱠᱷᱟᱱ ᱢᱩᱨᱢᱩ ᱱᱟᱦᱟᱜ ᱮ ᱟᱫ ᱠᱮᱫ ᱠᱚᱣᱟ, ᱱᱚᱣᱟ ᱫᱚ ᱵᱟᱝ ᱦᱩᱭ ᱟᱠᱟᱱᱟ ᱟᱫ ᱠᱚᱫᱚ᱾ ᱟᱪᱪᱷᱟ᱾ ᱟᱞᱮ ᱛᱮ ᱫᱟᱞ ᱠᱟᱛᱮ ᱛᱮ ᱤᱱᱟᱹ ᱛᱟᱭᱚᱢ ᱛᱮ ᱜᱟᱹᱰᱤ ᱦᱮᱡ ᱮᱱᱟ ᱟᱹᱰᱤ ᱰᱷᱮᱨ᱾ ᱛᱟᱭᱚᱢ ᱥᱮᱛᱟᱜ 6ᱴᱟ ᱠᱷᱚᱱ ᱠᱚ ᱠᱷᱟᱹᱲ ᱞᱮᱫ ᱞᱮᱭᱟ ᱟᱹᱭᱩᱵ 4ᱴᱟ ᱫᱷᱟᱹᱨᱤᱡ᱾ ᱦᱚᱸ᱾ ᱡᱟᱦᱟᱸᱭ ᱦᱚᱲ ᱠᱚᱠᱚ ᱫᱟᱹᱲ ᱯᱩᱪᱩᱡ ᱞᱮᱱᱟ, ᱩᱱᱠᱩ ᱱᱟᱦᱟᱜ ᱠᱚ ᱟᱫ ᱟᱠᱟᱱᱟ᱾ ᱟᱨ ᱵᱟᱠᱷᱟᱱ ᱟᱞᱮ ᱡᱟᱦᱟᱸ ᱛᱤᱱᱟᱹᱜ ᱞᱮ ᱠᱷᱟᱹᱲ ᱞᱮᱱᱟ, ᱢᱤᱫ ᱵᱚᱸᱜᱟ ᱫᱤᱱ ᱞᱮ ᱛᱟᱦᱮᱸᱭᱮᱱᱟ᱾ ᱦᱚᱸ᱾ ᱛᱟᱭᱱᱚᱢ ᱫᱚ 20 ᱡᱚᱱ, ᱢᱟᱱᱮ 60, 70, 80 ᱱᱚᱝᱠᱟ ᱠᱚ ᱟᱲᱟᱜ ᱠᱮᱫ ᱞᱮᱭᱟ᱾ ᱟᱪᱪᱷᱟ᱾ ᱟᱫᱚ ᱚᱸᱰᱮ ᱠᱷᱚᱱ ᱫᱚ ᱫᱚᱥᱟᱨ ᱫᱚ ᱚᱱᱟ ᱟᱨᱦᱚᱸ ᱴᱨᱮᱱ ᱠᱟᱛᱮ ᱚᱸᱰᱮ ᱟᱞᱤᱜᱚᱲ ᱨᱮ ᱡᱤᱦᱚᱞ ᱠᱟᱛᱮ ᱚᱸᱰᱮ ᱡᱟᱦᱟᱸ ᱞᱮ ᱚᱰᱚᱠᱮᱱᱟ, 50 ᱴᱟᱠᱟᱢ ᱮᱢ ᱞᱮᱠᱷᱟᱱ 4 ᱟᱱᱟ ᱯᱩᱭᱥᱟᱹ ᱨᱩᱣᱟᱹᱲᱟᱢᱟ ᱟᱞᱮ ᱱᱚᱰᱮ ᱥᱮᱴᱮᱨᱚᱜ ᱛᱮ ᱴᱟᱴᱟ᱾ ᱟᱪᱪᱷᱟ᱾ ᱚᱱᱠᱟ ᱠᱟᱛᱮ ᱞᱮ ᱦᱮᱡ ᱟᱠᱟᱱᱟ᱾ ᱡᱟᱭᱦᱳᱠ, ᱢᱟᱱᱮ ᱟᱸᱡᱚᱢ ᱠᱮᱜᱼᱟ ᱵᱚᱱ ᱥᱟᱱᱟᱢ ᱫᱤᱥᱚᱢ ᱦᱚᱲ ᱠᱚ, ᱦᱳᱭ᱾ ᱫᱷᱟᱨᱢᱟ ᱜᱚᱢᱠᱮ ᱛᱤᱠᱤᱱ ᱴᱷᱮᱱ ᱠᱷᱚᱱ ᱩᱱ ᱵᱮᱲᱟ ᱨᱮᱱᱟᱝ ᱡᱟᱦᱟᱸ ᱩᱱ ᱵᱮᱲᱟ ᱨᱮᱱᱟᱝ ᱠᱟᱛᱷᱟ, ᱢᱟᱱᱮ ᱚᱱᱟ ᱥᱟᱞᱠᱷᱟᱱ ᱢᱩᱨᱢᱩ ᱫᱚ ᱵᱟᱭ ᱟᱫ ᱟᱠᱟᱫ ᱠᱚᱣᱟ᱾ ᱱᱚᱣᱟ ᱫᱚ ᱡᱮ ᱡᱟᱦᱟᱨ ᱛᱮᱠᱚ ᱫᱟᱹᱲ ᱯᱩᱪᱩᱡ ᱟᱠᱟᱱ ᱛᱮᱠᱚ ᱟᱫ ᱟᱠᱟᱱᱟ᱾ ᱟᱨ ᱵᱟᱠᱷᱟᱱ ᱨᱮᱞᱤ ᱠᱚᱫᱚ ᱚᱸᱰᱮ ᱡᱟᱦᱟᱸ ᱞᱮ ᱨᱮᱞᱤ ᱠᱮᱜᱼᱟ, ᱜᱚᱴᱟ ᱠᱩᱞᱦᱤ ᱤᱭᱟᱹ ᱨᱮᱦᱚᱸ, ᱡᱟᱦᱟᱱᱟᱜ ᱫᱤᱞᱞᱤ ᱵᱟᱡᱟᱨ ᱨᱮᱦᱚᱸ, ᱚᱱᱟ ᱱᱚᱣᱟ ᱠᱚᱞᱮ ᱨᱮᱞᱤ ᱡᱚᱦᱚᱜ ᱞᱮ ᱢᱮᱱ ᱞᱮᱫ ᱛᱟᱦᱮᱸ ᱠᱟᱱᱟ, ᱟᱜᱤᱞ ᱵᱷᱟᱨᱚᱛᱤ ᱡᱷᱟᱲᱠᱷᱚᱸᱰ ᱯᱟᱨᱴᱤ, ᱟᱨ ᱵᱟᱫ ᱵᱟᱹᱠᱤ ᱢᱤᱫ ᱦᱚᱲ ᱡᱟᱦᱟᱸᱭ ᱵᱚᱞᱤ ᱵᱚᱞᱟᱜᱼᱟ ᱩᱱᱤ ᱢᱮᱱᱮᱜᱼᱟᱭ, ᱟᱨ ᱟᱞᱮ ᱫᱚᱞᱮ ᱢᱮᱱᱮᱜᱼᱟ, "ᱫᱮᱱᱟ ᱦᱳᱜᱟ, ᱫᱮᱱᱟ ᱦᱳᱜᱟ", ᱚᱱᱟ ᱞᱮ ᱢᱮᱱ ᱟᱠᱟᱜᱼᱟ᱾ ᱟᱨ ᱚᱱᱠᱟᱱ ᱡᱟᱦᱟᱱᱟᱜ ᱟᱜᱤᱞ ᱵᱷᱟᱨᱚᱛᱤ ᱡᱷᱟᱲᱠᱷᱚᱸᱰ ᱯᱟᱨᱴᱤ, ᱫᱮᱱᱟ ᱦᱳᱜᱟ, ᱫᱮᱱᱟ ᱦᱳᱜᱟ, ᱱᱚᱣᱟ ᱞᱮ ᱢᱮᱱ ᱞᱟᱜᱼᱟ᱾ ᱟᱪᱪᱷᱟ᱾ ᱛᱟᱯᱚᱨᱮ ᱩᱱ ᱵᱮᱲᱟ ᱟᱯᱮ ᱡᱮᱛᱮ ᱵᱮᱲᱮ ᱨᱟᱞᱤ ᱯᱮ ᱪᱟᱞᱟᱜ ᱠᱟᱱᱟ, ᱢᱚᱱᱮ ᱡᱤᱣᱤ ᱨᱮ ᱪᱮᱫ ᱞᱮᱠᱟ ᱯᱮ ᱵᱩᱡᱷᱟᱹᱣᱮᱫ ᱛᱟᱦᱮᱱ? ᱟᱞᱮ ᱫᱚ ᱨᱟᱹᱥᱠᱟᱹ ᱛᱮᱜᱮ᱾ ᱫᱷᱚᱨᱟ ᱡᱟᱠ, ᱜᱩᱨᱩᱢᱟᱹᱭ ᱥᱤᱬᱤ ᱨᱮᱵᱤᱱ ᱫᱮᱡ ᱮᱱᱟ᱾ ᱦᱳᱭ᱾ ᱫᱤᱞᱞᱤ ᱵᱤᱱ ᱪᱟᱞᱟᱜ ᱠᱟᱱᱟ᱾ ᱪᱟᱞᱟᱜ ᱠᱟᱱᱟ ᱨᱟᱹᱥᱠᱟᱹ ᱛᱮᱜᱮ᱾ ᱟᱨ ᱦᱟᱸᱰᱮ ᱠᱚᱦᱚᱸ ᱡᱤᱦᱚᱞ ᱮᱱᱟᱞᱮ, ᱦᱚᱲ ᱫᱚᱠᱚ ᱢᱮᱱᱟ ᱡᱤᱦᱚᱞ ᱮᱱᱟᱞᱮ, ᱦᱟᱨᱠᱮᱛ ᱮᱱ ᱜᱮᱭᱟ ᱠᱚ᱾ ᱟᱫᱚ ᱦᱟᱨᱠᱮᱛ ᱫᱚ ᱵᱟᱞᱮ ᱵᱩᱡᱷᱟᱹᱣ ᱞᱮᱜᱼᱟ᱾ ᱚᱱᱟ ᱫᱩᱠ ᱢᱟ, ᱚᱱᱟ ᱦᱟᱨᱠᱮᱛ ᱢᱟᱱᱮ, ᱚᱱᱟ ᱠᱟᱹᱢᱤ ᱞᱟᱹᱜᱤᱫ ᱛᱮᱢ ᱪᱟᱞᱟᱣ ᱠᱟᱜ ᱠᱷᱟᱱ ᱠᱩᱲᱟᱹᱭ ᱤᱱᱠᱟᱹ ᱧᱟᱢᱚᱜ ᱜᱮᱭᱟ᱾ ᱦᱳᱭ, ᱦᱳᱭ, ᱚᱱᱟ ᱢᱟ ᱠᱟᱛᱷᱟ ᱠᱟᱱ ᱜᱮᱭᱟ᱾ ᱡᱟᱣ ᱛᱮᱦᱮᱧ ᱢᱟᱱᱚᱛᱟᱱ ᱫᱷᱟᱨᱢᱟ ᱜᱚᱢᱠᱮ ᱛᱤᱠᱤᱱ ᱴᱷᱮᱱ ᱠᱷᱚᱱ ᱡᱟᱦᱟᱸ ᱟᱹᱠᱤᱱᱟᱜ ᱚᱱᱛᱚᱨ ᱠᱷᱚᱱ ᱠᱟᱛᱷᱟ ᱵᱚᱱ ᱟᱸᱡᱚᱢ ᱠᱮᱜᱼᱟ, ᱡᱮ ᱩᱱ ᱚᱠᱛᱚ ᱨᱮ ᱪᱮᱫ ᱞᱮᱠᱟ ᱩᱱᱠᱤᱱ ᱢᱤᱫᱴᱟᱝ ᱥᱚᱝᱜᱷᱚᱨᱥᱚ ᱡᱤᱵᱚᱱ ᱠᱤᱱ ᱵᱤᱛᱟᱹᱣ ᱞᱮᱜᱼᱟ, ᱟᱠᱚᱣᱟᱜ ᱜᱚᱱᱰᱚᱜᱳᱞ ᱦᱩᱭᱱᱟ ᱢᱤᱫᱴᱟᱝ ᱥᱴᱮᱥᱚᱱ ᱨᱮ, ᱚᱸᱰᱮ ᱠᱷᱚᱱ ᱩᱱᱠᱩ ᱠᱚ ᱡᱤᱦᱚᱞ ᱠᱚ ᱤᱫᱤ ᱠᱮᱫ ᱠᱚᱣᱟ, ᱚᱸᱰᱮ ᱠᱚ ᱫᱚᱦᱚ ᱠᱮᱫ ᱠᱚᱣᱟ ᱢᱤᱫ ᱵᱚᱸᱜᱟ᱾ ᱛᱚ ᱫᱩᱠ ᱨᱮᱱᱟᱝ ᱠᱟᱛᱷᱟ, ᱯᱩᱞᱤᱥ ᱵᱚᱛᱚᱨ ᱛᱮ ᱡᱟᱦᱟᱸᱭ ᱠᱚᱠᱚ ᱫᱟᱹᱲ ᱠᱟᱜᱼᱟ ᱦᱟᱱᱛᱮ ᱱᱟᱛᱮ, ᱯᱟᱞᱮᱱ ᱩᱱᱠᱩ ᱵᱟᱠᱚ ᱧᱟᱢ ᱞᱮᱱᱟ᱾ ᱩᱱᱠᱩ ᱫᱚ ᱱᱟᱦᱟᱜ ᱠᱚ ᱩᱱᱠᱩ ᱚᱠᱟ ᱞᱮᱠᱟ ᱛᱮᱠᱚ ᱪᱟᱞᱟᱣ ᱮᱱᱟ? ᱩᱱᱠᱩ ᱜᱮ ᱱᱟᱦᱟᱜ ᱟᱫ ᱟᱫ ᱠᱟᱛᱮ ᱠᱚᱫᱚ ᱦᱮᱡ ᱟᱠᱟᱱᱟ᱾ ᱟᱪᱪᱷᱟ᱾ ᱩᱱᱠᱩ ᱡᱟᱦᱟᱸ ᱟᱫ ᱟᱫ ᱠᱟᱛᱮ ᱠᱚ ᱦᱮᱡ ᱮᱱᱟ, ᱩᱱᱠᱩ ᱜᱮ ᱱᱟᱦᱟᱜ ᱫᱚᱠᱚ ᱞᱟᱹᱭ ᱟᱹᱪᱩᱨ ᱠᱮᱜᱼᱟ ᱡᱮ ᱵᱟᱝ, ᱥᱟᱞᱠᱷᱟᱱ ᱢᱩᱨᱢᱩᱭ ᱤᱫᱤ ᱞᱮᱫ ᱞᱮᱭᱟ ᱟᱨ ᱛᱟᱭᱱᱚᱢ ᱟᱫ ᱠᱮᱫ ᱠᱚᱣᱟᱭ᱾ ᱵᱟᱫ ᱵᱟᱹᱠᱤ ᱦᱚᱲ ᱠᱚ ᱢᱮᱱᱮᱜᱼᱟ, ᱥᱟᱞᱠᱷᱟᱱ ᱢᱩᱨᱢᱩᱭ ᱤᱫᱤ ᱠᱮᱫ ᱠᱚᱣᱟ ᱟᱨ ᱟᱫ ᱠᱮᱫ ᱠᱚᱣᱟᱭ᱾ ᱟᱫ ᱠᱚᱫᱚ ᱥᱟᱞᱠᱷᱟᱱ ᱢᱩᱨᱢᱩ ᱫᱚ ᱵᱟᱭ ᱟᱫ ᱟᱠᱟᱫ ᱠᱚᱣᱟ᱾ ᱡᱮ ᱡᱟᱦᱟᱨ ᱛᱮᱢ ᱫᱟᱹᱲ ᱯᱩᱪᱩᱡᱚᱜᱼᱟ, ᱮᱱᱠᱷᱟᱱ ᱟᱫᱚᱜ ᱜᱮᱭᱟᱢ᱾ ᱟᱫᱚ ᱟᱨ ᱫᱚᱥ ᱫᱚ ᱦᱟᱹᱱᱤᱢ ᱫᱚᱥ ᱠᱮᱫᱮᱭᱟ᱾ ᱵᱟᱠᱷᱟᱱ ᱥᱟᱞᱠᱷᱟᱱ ᱢᱩᱨᱢᱩ ᱟᱞᱮ ᱤᱫᱤ ᱠᱮᱫ ᱞᱮᱭᱟᱭ, ᱱᱟᱯᱟᱭ ᱜᱮᱞᱮ ᱦᱮᱡ ᱮᱱᱟ᱾ ᱟᱫᱚ ᱨᱤᱡᱟᱨᱵᱷ ᱜᱟᱹᱰᱤ, ᱮᱴᱟᱜ ᱦᱚᱲᱟᱜ ᱨᱤᱡᱟᱨᱵᱷ ᱜᱟᱹᱰᱤ ᱨᱮᱞᱮ ᱫᱮᱡ ᱞᱮᱱᱟ᱾ ᱟᱪᱪᱷᱟ᱾ ᱚᱱᱟ ᱠᱷᱟᱹᱛᱤᱨ ᱟᱬᱜᱚᱱ ᱯᱮ, ᱟᱬᱜᱚᱱ ᱯᱮ, ᱟᱨᱦᱚᱸ ᱠᱚ ᱫᱚᱦᱲᱟ ᱠᱚ, ᱦᱮᱸ, ᱠᱟᱞᱮᱠᱥᱚᱱ ᱟᱞᱮ ᱠᱟᱱ ᱛᱟᱦᱮᱸᱫ ᱜᱮ, ᱟᱯᱮ ᱴᱤᱠᱤᱴ ᱛᱤᱱᱟᱹᱜ ᱦᱚᱲ ᱢᱮᱱᱟᱜ ᱯᱮᱭᱟ, ᱡᱚᱛᱚ ᱦᱚᱲ ᱞᱮ ᱮᱢᱟ ᱯᱮᱭᱟ ᱢᱮᱱᱛᱮ, ᱢᱟᱱᱮ, ᱟᱨ ᱯᱮ ᱵᱷᱮᱜᱟᱨ ᱜᱟᱹᱰᱤ ᱞᱮ ᱫᱮᱡ ᱠᱟᱯᱮᱭᱟ᱾ ᱤᱱᱟᱹᱜ ᱛᱮᱜᱮ ᱞᱮ ᱫᱟᱞ ᱠᱮᱫ ᱠᱚ᱾ ᱩᱱᱠᱩ ᱫᱚ ᱟᱯᱮ ᱠᱚᱣᱟᱜ ᱵᱷᱟᱹᱞᱟᱹᱭ ᱞᱟᱹᱜᱤᱫ ᱜᱮᱠᱚ ᱦᱳᱭ, ᱨᱤᱠᱟᱹᱭᱮᱫ ᱛᱟᱦᱮᱸ ᱵᱷᱟᱹᱞᱟᱹᱭ ᱞᱟᱹᱜᱤᱫ ᱠᱚ ᱠᱟᱹᱢᱤ ᱠᱟᱱ ᱛᱟᱦᱮᱸ ᱠᱟᱱᱟ᱾ ᱟᱫᱚ ᱫᱟᱞ ᱠᱮᱫ ᱠᱚᱫᱚᱞᱮ ᱢᱟᱲᱟᱝ, ᱫᱟᱞ ᱴᱷᱤᱠ ᱠᱟᱛᱮ ᱫᱚ ᱪᱮᱠᱟ ᱡᱤᱦᱟ ᱠᱟᱹᱢᱤ ᱨᱮᱱᱟᱜ ᱠᱩᱲᱟᱹᱭ ᱢᱟ ᱧᱟᱢᱚᱜ ᱜᱮᱭᱟ᱾ ᱦᱳᱭ, ᱦᱳᱭ᱾ ᱟᱫᱚ ᱜᱚᱢᱠᱮ, ᱞᱟᱹᱭᱟᱠᱚ ᱩᱱ ᱚᱠᱛᱚ ᱠᱚᱢᱟ ᱟᱵᱚ ᱟᱹᱰᱤ ᱜᱮ ᱨᱮᱸᱜᱮᱡ ᱛᱟᱦᱮᱸ ᱠᱟᱱᱟ, ᱥᱟᱹᱨᱤ ᱪᱮ ᱠᱷᱟᱹᱞᱤ, ᱡᱟᱦᱟᱸ ᱦᱟᱲᱟᱢ ᱠᱚᱠᱚ ᱞᱟᱹᱭᱟ᱾ ᱦᱳᱭ᱾ ᱛᱚ ᱱᱚᱛᱮ ᱟᱵᱚᱣᱟᱜ ᱚᱲᱟᱜ ᱫᱩᱣᱟᱹᱨ ᱨᱮᱱᱟᱝ ᱡᱟᱞᱟ, ᱦᱳᱭ᱾ ᱮᱨᱟ ᱩᱨᱩ ᱜᱤᱫᱽᱨᱟᱹ ᱯᱤᱫᱽᱨᱟᱹ ᱠᱚᱣᱟᱜ ᱨᱮᱸᱜᱮᱡ ᱡᱟᱞᱟ, ᱦᱳᱭ᱾ ᱟᱨ ᱟᱵᱚᱣᱟᱜ ᱦᱚᱸ ᱨᱮᱸᱜᱮᱡ ᱡᱟᱞᱟ, ᱵᱟᱹᱫᱽ ᱵᱟᱹᱭᱦᱟᱹᱲ ᱠᱟᱹᱢᱤ, ᱦᱳᱭ᱾ ᱟᱹᱰᱤ ᱜᱟᱱ ᱡᱟᱞᱟ ᱛᱟᱞᱟᱨᱮ ᱛᱟᱦᱮᱱ ᱛᱩᱞᱩᱡ ᱦᱚᱸ ᱡᱟᱹᱛᱤ ᱥᱚᱢᱟᱡᱽ ᱯᱮ ᱥᱮᱵᱟ ᱠᱮᱜᱼᱟ ᱛᱟᱵᱚᱱ᱾ ᱦᱳᱭ᱾ ᱟᱨ ᱞᱟᱹᱲᱦᱟᱹᱭ ᱨᱮᱦᱚᱸ ᱯᱮ ᱡᱩᱲᱟᱹᱣ ᱮᱱᱟ᱾ ᱡᱩᱲᱟᱹᱣ ᱞᱮᱱᱟᱞᱮ᱾ ᱫᱤᱞᱞᱤ ᱫᱷᱟᱹᱨᱤᱡ ᱱᱚᱣᱟ ᱞᱟᱹᱲᱦᱟᱹᱭ ᱯᱮ ᱛᱚᱸᱜᱮ ᱫᱚᱦᱚ ᱞᱟᱜᱼᱟ, ᱡᱩᱞ ᱜᱮᱯᱮ ᱫᱚᱦᱚ ᱞᱟᱜᱼᱟ᱾ ᱦᱳᱭ᱾ ᱛᱚ ᱟᱹᱰᱤ ᱜᱟᱱ ᱞᱟᱭᱤᱯᱷ ᱟᱯᱮᱭᱟᱜ ᱢᱤᱫᱴᱟᱝ ᱥᱚᱝᱜᱷᱚᱨᱥᱚ ᱡᱤᱵᱚᱱ ᱪᱟᱞᱟᱣ ᱟᱠᱟᱱᱟ᱾ ᱛᱚ ᱚᱠᱟ ᱞᱮᱠᱟ ᱯᱮ ᱢᱮᱱᱴᱮᱱᱚᱜ ᱠᱟᱱ ᱛᱟᱦᱮᱸᱱ? ᱪᱮᱫ ᱞᱮᱠᱟ ᱯᱩᱭᱥᱟᱹ ᱯᱚᱛᱚᱨ, ᱪᱮᱫ ᱞᱮᱠᱟ ᱢᱟᱱᱮ ᱫᱤᱞᱞᱤ ᱫᱷᱟᱹᱨᱤᱡ ᱯᱮ ᱪᱟᱞᱟᱣ ᱮᱱᱟ? ᱟᱫᱚ ᱚᱱᱟ ᱢᱟ ᱚᱱᱮ ᱱᱟᱦᱟᱜ ᱤᱭᱟᱹ ᱛᱮᱜᱮ ᱱᱟᱦᱟᱜ, ᱚᱱᱮ ᱠᱟᱨᱰ ᱛᱮᱜᱮ ᱱᱟᱦᱟᱜ ᱞᱮ ᱪᱟᱞᱟᱣ ᱠᱟᱱ ᱫᱚ᱾ ᱦᱚᱸ, ᱚᱱᱟ ᱚᱱᱛᱮ ᱠᱟᱨᱰ ᱢᱟ ᱛᱟᱦᱮᱸ ᱠᱟᱱᱟ᱾ ᱠᱟᱨᱰ ᱛᱟᱦᱮᱸ ᱠᱟᱱᱟ, ᱦᱳᱭ᱾ ᱯᱩᱭᱥᱟᱹ ᱠᱚᱫᱚ ᱵᱟᱭ ᱯᱟᱲᱟᱜᱼᱟ᱾ ᱦᱳᱭ, ᱵᱮᱪ ᱫᱚ ᱱᱟᱦᱟᱜ ᱞᱮ ᱠᱤᱨᱤᱧ ᱞᱮᱫᱼᱟ 6.5 ᱴᱟᱠᱟ ᱠᱟᱛᱮ᱾ ᱦᱳᱭ, 6 ᱴᱟᱠᱟ ᱛᱮᱜᱮ ᱫᱤᱞᱞᱤ ᱯᱮ ᱪᱟᱞᱟᱣ ᱮᱱᱟ᱾ ᱫᱤᱞᱞᱤ ᱪᱟᱞᱟᱣ ᱮᱱᱟ᱾ ᱦᱮᱡ ᱦᱚᱸ ᱩᱱ ᱡᱚᱦᱚᱜ 6 ᱫᱚ ᱴᱟᱠᱟ ᱱᱟᱦᱟᱜ ᱛᱮᱜᱮ᱾ ᱟᱜᱼᱥᱟᱨ ᱪᱤᱱᱦᱟᱹ ᱛᱟᱦᱮᱸ ᱠᱟᱱᱟ᱾ ᱟᱪᱪᱷᱟ᱾ ᱦᱳᱭ᱾ ᱦᱮᱸ᱾ ᱚᱱᱟ ᱫᱚ ᱱᱤᱛᱚᱜ ᱫᱷᱟᱹᱨᱤᱡ ᱦᱚᱸ ᱵᱟᱠᱥᱟ ᱨᱮ ᱫᱚᱦᱚ ᱠᱟᱜ ᱜᱤᱭᱟᱹᱧ᱾ ᱚᱱᱟ, ᱦᱮᱸ? ᱦᱚᱸ, ᱥᱟᱱᱟᱢ ᱫᱚᱦᱚ ᱠᱟᱜ ᱜᱮᱭᱟ᱾ ᱪᱮᱫ ᱪᱤᱱᱦᱟᱹ ᱠᱮᱫᱟ, ᱪᱮᱫ ᱪᱤᱱᱦᱟᱹ ᱞᱮ ᱤᱫᱤ ᱞᱟᱜᱼᱟ, ᱚᱱᱟ ᱪᱤᱱᱦᱟᱹ ᱠᱚ ᱢᱮᱱᱟᱜ ᱜᱮᱭᱟ᱾ ᱟᱪᱪᱷᱟ, ᱟᱪᱪᱷᱟ᱾ ᱡᱟᱦᱟᱸ ᱛᱤᱱᱟᱹᱜ ᱱᱚᱜᱼᱚᱭ ᱥᱟᱞᱠᱷᱟᱱ ᱢᱩᱨᱢᱩ ᱥᱟᱞᱟᱜ ᱨᱮᱞᱤ ᱠᱟᱛᱮ ᱡᱟᱦᱟᱸ ᱛᱤᱱᱟᱹᱜ ᱤᱧ ᱫᱟᱬᱟ ᱟᱠᱟᱫᱼᱟ, ᱪᱮᱫ ᱪᱮᱫ ᱵᱮᱪ ᱠᱚᱠᱚ ᱮᱢ ᱟᱠᱟᱫ ᱞᱮᱭᱟ, ᱥᱟᱱᱟᱢᱤᱧ ᱫᱚᱦᱚ ᱠᱟᱜ ᱜᱮᱭᱟ᱾ ᱟᱫᱚ ᱜᱚᱢᱠᱮ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱥᱟᱞᱠᱷᱟᱱ ᱢᱩᱨᱢᱩ ᱩᱱ ᱵᱮᱲᱟ ᱟᱹᱜᱩᱣᱟᱹᱱᱫᱟᱨ ᱢᱤᱫᱴᱟᱝ ᱟᱹᱭᱩᱨᱤᱭᱟᱹ ᱞᱮᱠᱟᱭ ᱛᱟᱦᱮᱸ ᱠᱟᱱᱟ, ᱡᱮ ᱥᱟᱱᱛᱟᱲᱤ ᱵᱷᱟᱥᱟ ᱥᱚᱨᱠᱟᱨ ᱢᱟᱱᱚᱛᱮ ᱮᱢ ᱢᱟ᱾ ᱦᱳᱭ᱾ ᱚᱱᱟ ᱟᱯᱮ ᱠᱚᱣᱟᱜ ᱜᱚᱲᱚ ᱥᱚᱦᱚᱫ ᱟᱨ ᱜᱚᱢᱠᱮ ᱛᱤᱠᱤᱱᱟᱜ ᱟᱹᱭᱩᱨ ᱛᱮ, ᱦᱳᱭ, ᱚᱱᱟ ᱵᱚᱱ ᱜᱮᱞᱮ ᱵᱤᱞᱤ ᱠᱮᱜᱼᱟ᱾ ᱦᱳᱭ᱾ ᱱᱤᱛᱚᱜ ᱢᱟ ᱟᱨᱦᱚᱸ ᱫᱤᱥᱚᱢ ᱡᱟᱠᱟᱛ ᱨᱮ ᱢᱤᱫᱴᱟᱝ ᱱᱟᱣᱟ ᱟᱱᱫᱳᱞᱚᱱ ᱠᱤᱱ ᱥᱟᱵ ᱨᱟᱠᱟᱵ ᱟᱠᱟᱫᱼᱟ, ᱥᱟᱨᱱᱟ ᱫᱷᱚᱨᱚᱢ ᱥᱚᱨᱠᱟᱨᱤ ᱢᱟᱱᱚᱛ ᱚᱪᱚᱭ ᱞᱟᱹᱜᱤᱫ ᱛᱮ᱾ ᱚᱱᱟ ᱤᱫᱤ ᱠᱟᱛᱮᱱ ᱜᱮ ᱱᱚᱣᱟ ᱨᱟᱛ ᱜᱟᱹᱰᱤ ᱠᱚᱦᱚᱸᱭ ᱫᱟᱹᱲᱮᱫ ᱛᱟᱵᱚᱱᱟ᱾ ᱱᱚᱣᱟ ᱤᱫᱤ ᱠᱟᱛᱮᱱ ᱟᱹᱵᱤᱱᱟᱜ ᱢᱚᱱᱮ ᱨᱮᱱᱟᱝ ᱠᱟᱛᱷᱟ ᱪᱮᱫ ᱮ ᱢᱮᱱᱮᱜᱼᱟ? ᱢᱮᱱᱫᱚ ᱩᱱ ᱡᱚᱦᱚᱜ ᱟᱹᱠᱤᱱᱟᱜ ᱟᱹᱱᱟᱹᱭᱩᱨ ᱛᱮᱜᱮ ᱥᱟᱱᱛᱟᱲᱤ ᱵᱷᱟᱥᱟ ᱵᱷᱟᱨᱚᱛ ᱥᱚᱨᱠᱟᱨ ᱴᱷᱮᱱ ᱟᱨ ᱟᱯᱮ ᱠᱚᱣᱟᱜ ᱜᱚᱲᱚ ᱛᱮ ᱥᱮᱞᱮᱫ ᱫᱟᱲᱮᱭᱟᱫᱼᱟ᱾ ᱦᱳᱭ᱾ ᱢᱚᱱᱮ ᱨᱮ ᱱᱚᱣᱟ ᱯᱟᱹᱛᱭᱟᱹᱣ ᱟᱹᱵᱤᱱ ᱦᱮᱡ ᱟᱹᱵᱤᱱ ᱠᱟᱱᱟ ᱪᱮ ᱵᱟᱝᱟ ᱡᱮ ᱦᱤᱡᱩᱜ ᱠᱟᱱ ᱫᱤᱱ ᱨᱮ ᱥᱟᱨᱱᱟ ᱠᱳᱰ ᱦᱚᱸ ᱥᱚᱨᱠᱟᱨᱮ ᱞᱟᱹᱜᱩ ᱟᱵᱚᱱᱟ? ᱵᱟᱝᱟ, ᱥᱟᱨᱱᱟ ᱠᱳᱰ ᱢᱟ ᱟᱹᱞᱤᱧ ᱦᱚᱸᱞᱤᱧ ᱩᱭᱦᱟᱹᱨᱮᱫ ᱜᱮᱭᱟ, ᱢᱟᱱᱮ ᱦᱚᱲ ᱡᱩᱢᱤᱫ ᱠᱷᱟᱱ ᱚᱱᱟ ᱡᱟᱦᱟᱸ ᱥᱟᱞᱠᱷᱟᱱ ᱢᱩᱨᱢᱩ ᱫᱤᱱ ᱜᱮ ᱞᱟᱹᱭ ᱟᱵᱚᱱ ᱠᱟᱱ ᱜᱮᱭᱟ, ᱦᱚᱲ ᱡᱩᱢᱤᱫ ᱟᱨ ᱢᱟᱱᱮ ᱦᱚᱲ ᱡᱩᱢᱤᱫ ᱟᱨ ᱢᱟᱱᱮ ᱵᱷᱳᱴ ᱡᱩᱢᱤᱫ᱾ ᱠᱷᱟᱱ ᱦᱩᱸᱰᱟᱹ ᱡᱩᱲᱩ ᱜᱮ᱾ ᱦᱳᱭ᱾ ᱟᱨ ᱦᱚᱲ ᱵᱟᱝ ᱡᱩᱢᱤᱫ ᱟᱨ ᱵᱷᱳᱴ ᱵᱟᱝ ᱡᱩᱢᱤᱫ ᱜᱮ ᱫᱤᱱ ᱜᱮ ᱪᱟᱯᱚ ᱡᱩᱲᱩ᱾ ᱱᱚᱣᱟ ᱢᱮᱱᱟᱜ ᱜᱮᱭᱟ᱾ ᱦᱳᱭ, ᱟᱫᱚ ᱟᱵᱚ ᱢᱟ ᱡᱩᱢᱤᱫ ᱞᱮᱱᱠᱷᱟᱱ ᱢᱟ ᱡᱩᱲᱩ ᱧᱟᱢᱚᱜ ᱜᱮᱭᱟ, ᱟᱨ ᱵᱟᱵᱚᱱ ᱡᱩᱢᱤᱫᱚᱜ ᱠᱷᱟᱱ ᱵᱟᱭ ᱧᱟᱢᱚᱜ ᱜᱮᱭᱟ᱾ ᱦᱳᱭ, ᱦᱳᱭ᱾ ᱟᱵᱚ ᱜᱮᱵᱚᱱ, ᱦᱚᱲᱟᱜ ᱫᱚᱵᱚᱱ ᱠᱩᱫᱟᱹᱣ ᱠᱟᱱᱟ ᱟᱨ ᱟᱵᱚᱣᱟᱜ ᱫᱚᱵᱚᱱ ᱫᱟᱹᱲ ᱵᱟᱹᱜᱤᱭᱟᱜ ᱠᱟᱱᱟ, ᱚᱱᱠᱟ ᱫᱚ ᱵᱟᱭ ᱡᱩᱢᱤᱫᱚᱜ ᱜᱮᱭᱟ᱾ ᱦᱳᱭ, ᱦᱳᱭ᱾ ᱟᱫᱚ ᱟᱹᱰᱤ ᱜᱩᱱᱢᱟᱱ ᱚᱠᱛᱚ ᱵᱤᱱ ᱮᱢᱟᱫ ᱵᱚᱱᱟ, ᱦᱳᱭ᱾ ᱫᱟᱢ ᱜᱚᱱᱚᱝ ᱟᱱᱟᱜ᱾ ᱦᱳᱭ᱾ ᱟᱵᱚ ᱠᱚ ᱛᱩᱞᱩᱡ ᱟᱹᱵᱤᱱ ᱵᱤᱱ ᱨᱚᱯᱚᱲᱮᱱᱟ᱾ ᱦᱳᱭ᱾ ᱩᱱ ᱵᱮᱲᱟ ᱨᱮᱱᱟᱝ ᱠᱟᱛᱷᱟ ᱵᱤᱱ ᱞᱟᱹᱭ ᱠᱮᱜᱼᱟ᱾ ᱦᱳᱭ᱾ ᱟᱹᱵᱤᱱ ᱟᱹᱰᱤ ᱟᱹᱰᱤ ᱥᱟᱨᱦᱟᱣ᱾ ᱦᱚᱸ᱾ ᱟᱫᱚ ᱟᱨ ᱢᱤᱫ ᱠᱟᱛᱷᱟ ᱞᱤᱧ ᱠᱩᱞᱤ ᱵᱤᱱᱟ, ᱟᱯᱮ ᱠᱚᱣᱟᱜ ᱜᱚᱲᱚ ᱛᱮ ᱛᱮᱦᱮᱧ ᱥᱟᱱᱛᱟᱲᱤ ᱵᱷᱟᱥᱟ ᱥᱚᱨᱠᱟᱨ ᱢᱟᱱᱚᱛ ᱮ ᱮᱢ ᱠᱮᱫ ᱛᱮ ᱥᱠᱩᱞ ᱠᱚᱨᱮ ᱥᱟᱱᱛᱟᱲ ᱛᱮᱠᱚ ᱯᱟᱲᱦᱟᱣ ᱫᱟᱲᱮᱭᱟᱜ ᱠᱟᱱᱟ, ᱢᱳᱵᱟᱭᱤᱞ ᱠᱚᱨᱮ ᱥᱟᱱᱛᱟᱲ ᱛᱮ ᱚᱞᱚᱜ ᱠᱟᱱᱟ, ᱥᱟᱱᱛᱟᱲ ᱵᱷᱟᱥᱟ ᱟᱹᱰᱤ ᱜᱟᱱᱮ ᱩᱱᱱᱚᱛᱤ ᱟᱠᱟᱫ ᱛᱟᱵᱚᱱ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱡᱟᱭᱡᱩᱜᱽ ᱵᱚᱱ ᱡᱤᱣᱤᱫ ᱨᱩᱣᱟᱹᱲ ᱠᱮᱫᱮᱭᱟ᱾ ᱢᱮᱱᱠᱷᱟᱱ ᱫᱚ ᱥᱟᱹᱨᱤᱜᱼᱟ, ᱦᱮᱸ ᱪᱮ? ᱦᱳᱭ᱾ ᱛᱚ ᱟᱹᱵᱤᱱ ᱫᱚ ᱢᱟᱥᱮ ᱩᱱ ᱵᱮᱲᱟ ᱨᱮᱱ, ᱩᱱ ᱡᱚᱦᱚᱜ ᱠᱷᱚᱱ ᱱᱚᱣᱟ ᱥᱚᱢᱟᱡᱽ ᱨᱤᱱᱤᱡ ᱢᱤᱫᱴᱤᱡ ᱰᱷᱚᱸᱜᱟ ᱞᱟᱹᱣᱲᱤᱭᱟᱹ ᱞᱮᱠᱟᱱᱤᱡ ᱠᱟᱱᱟ ᱵᱤᱱ ᱢᱮᱱ ᱞᱮᱠᱷᱟᱱ ᱜᱮ ᱜᱟᱱᱚᱜᱼᱟ᱾ ᱦᱚᱸ, ᱦᱚᱸ᱾ ᱟᱫᱚ ᱟᱹᱵᱤᱱ ᱚᱠᱟ ᱞᱮᱠᱟ ᱢᱮᱱᱟᱜ ᱵᱤᱱᱟ? ᱦᱚᱲᱢᱚ ᱡᱤᱣᱤ ᱱᱟᱯᱟᱭ ᱵᱮᱥ ᱜᱮ? ᱵᱮᱥ ᱜᱮ ᱢᱮᱱᱟᱜ ᱞᱤᱧᱟ᱾ ᱪᱚᱞᱚ, ᱢᱟᱨᱟᱝ ᱟᱨ ᱵᱩᱨᱩ ᱡᱟᱦᱮᱨ ᱟᱭᱳ᱾ ᱢᱚᱱᱮ ᱨᱮᱦᱚᱸ ᱟᱹᱞᱤᱧ ᱚᱱᱟ ᱠᱟᱹᱢᱤ ᱨᱮᱜᱮ ᱢᱮᱱᱟᱜ ᱞᱤᱧᱟ ᱱᱤᱛᱚᱜ ᱦᱚᱸ᱾ ᱢᱟᱱᱮ ᱦᱚᱲᱟᱜ ᱜᱚᱲᱚ ᱨᱮᱜᱮ ᱡᱮ ᱱᱚᱣᱟ ᱵᱚᱱ ᱠᱟᱹᱢᱤ ᱜᱮᱭᱟ, ᱡᱤᱛᱠᱟᱹᱨ ᱜᱮᱭᱟ ᱵᱚᱱ, ᱟᱸᱥ ᱨᱮ ᱛᱟᱵᱚᱱ ᱛᱟᱦᱮᱱ ᱢᱟ᱾ ᱟᱵᱚ ᱵᱤᱫᱟᱹᱞ ᱨᱮ ᱱᱤᱛᱚᱜ ᱵᱚᱱ ᱠᱟᱹᱢᱤ ᱠᱟᱜ ᱠᱷᱟᱱ, ᱛᱟᱭᱱᱚᱢ ᱟᱨᱦᱚᱸ ᱟᱵᱚᱨᱮᱱ ᱛᱟᱭᱚᱢ ᱵᱤᱫᱟᱹᱞ ᱨᱮᱱ ᱩᱱᱠᱩ ᱦᱚᱸ ᱡᱮᱢᱚᱱ ᱚᱱᱟ ᱠᱚ ᱧᱟᱢ ᱫᱟᱲᱮᱭᱟᱜ ᱢᱟ᱾ ᱦᱳᱭ᱾ ᱜᱚᱢᱠᱮ, ᱟᱹᱵᱤᱱ ᱢᱟ ᱟᱹᱰᱤ ᱥᱮᱫᱟᱭ ᱠᱷᱚᱱ ᱜᱚᱢᱠᱮ ᱥᱟᱞᱠᱷᱟᱱ ᱢᱩᱨᱢᱩ ᱵᱤᱱ ᱟᱹᱭᱩᱨ, ᱢᱟᱱᱮ ᱯᱟᱸᱡᱟ ᱟᱠᱟᱫᱮᱭᱟ᱾ ᱦᱳᱭ, ᱦᱳᱭ, ᱦᱳᱭ᱾ ᱩᱱᱤᱭᱟᱜ ᱦᱚᱨ ᱰᱟᱦᱟᱨ ᱛᱮ ᱛᱟᱲᱟᱢ ᱠᱟᱛᱮ ᱢᱤᱫᱴᱟᱝ ᱠᱩᱠᱢᱩ ᱯᱮ ᱜᱮᱞᱮ ᱵᱤᱞᱤ ᱠᱮᱜᱼᱟ᱾ ᱛᱚ ᱟᱹᱵᱤᱱ ᱱᱤᱛᱚᱜ ᱫᱚ ᱱᱤᱛ ᱵᱮᱲᱟ ᱨᱮ ᱥᱟᱞᱠᱷᱟᱱ ᱢᱩᱨᱢᱩ ᱫᱚ ᱪᱮᱫ ᱞᱮᱠᱟ ᱵᱤᱱ ᱩᱭᱦᱟᱹᱨᱮᱭᱟ? ᱢᱟᱱᱮ ᱫᱚ ᱵᱮᱥ ᱠᱤᱱ ᱠᱟᱹᱢᱤ ᱠᱟᱱᱟ ᱪᱮ ᱵᱟᱹᱲᱤᱡ ᱠᱤᱱ ᱠᱟᱹᱢᱤ ᱠᱟᱱᱟ? ᱟᱹᱵᱤᱱᱟᱜ ᱢᱚᱱᱮᱛᱮ ᱥᱟᱞᱠᱷᱟᱱ ᱢᱩᱨᱢᱩ ᱛᱤᱠᱤᱱ ᱤᱫᱤ ᱠᱟᱛᱮ ᱪᱮᱫ ᱚᱱᱠᱟᱱ ᱵᱤᱪᱟᱹᱨ ᱛᱟᱹᱵᱤᱱ? ᱟᱹᱞᱤᱧᱟᱜ ᱵᱤᱪᱟᱹᱨ ᱛᱟᱹᱞᱤᱧ ᱱᱚᱣᱟ ᱞᱤᱧ ᱩᱭᱦᱟᱹᱨᱮᱜᱼᱟ, ᱢᱟᱹᱱᱢᱤ ᱥᱟᱢᱟᱝ ᱨᱮ ᱵᱚᱸᱜᱟᱭ ᱡᱚᱱᱢᱚᱭ ᱧᱟᱢ ᱟᱠᱟᱫᱼᱟ ᱢᱩᱨᱢᱩ ᱚᱲᱟᱜ ᱨᱮᱜᱮ᱾ ᱢᱟᱲᱟᱝ ᱢᱩᱨᱢᱩ ᱴᱷᱟᱹᱠᱩᱨ ᱜᱮᱠᱚ ᱛᱟᱦᱮᱸ ᱠᱟᱱᱟ ᱢᱟᱲᱟᱝ ᱠᱷᱚᱱ᱾ ᱢᱩᱨᱢᱩ ᱴᱷᱟᱹᱠᱩᱨ ᱜᱮ᱾ ᱦᱳᱭ᱾ ᱡᱚᱛᱚ ᱜᱮ ᱱᱟᱦᱟᱜ ᱢᱩᱨᱢᱩ ᱠᱚᱜᱮ ᱢᱮᱱᱟᱜ ᱠᱚᱣᱟ᱾ ᱦᱳᱭ, ᱦᱳᱭ᱾ ᱡᱮᱛᱮ ᱢᱩᱨᱢᱩ ᱴᱷᱟᱹᱠᱩᱨ ᱜᱮ ᱱᱩᱭ ᱦᱚᱸᱭ ᱡᱚᱱᱚᱢᱮ ᱧᱟᱢ ᱟᱠᱟᱫᱼᱟ᱾ ᱢᱟᱹᱱᱢᱤ ᱥᱟᱢᱱᱟ ᱨᱮᱫᱚ ᱢᱟᱹᱱᱢᱤ ᱠᱟᱱ ᱜᱮᱭᱟᱭ, ᱮᱠᱷᱟᱱ ᱢᱟ ᱵᱟᱝᱠᱷᱟᱱ ᱫᱚᱭ ᱵᱚᱸᱜᱟ ᱠᱟᱱ ᱜᱮᱭᱟ᱾ ᱦᱳᱭ, ᱦᱳᱭ᱾ ᱵᱚᱸᱜᱟ ᱠᱟᱱᱟᱭ ᱢᱮᱱᱛᱮ ᱛᱮᱜᱮ ᱟᱹᱭᱩᱨ ᱟᱠᱟᱫ ᱵᱚᱱᱟ ᱩᱱᱟᱹᱜ ᱦᱚᱲ᱾ ᱡᱚᱠᱷᱚᱱ ᱡᱚᱛᱚᱣᱟᱜ ᱜᱮ ᱡᱟᱦᱟᱸᱭ ᱥᱟᱢᱟᱝ ᱟᱜ ᱠᱟᱱᱟ, ᱚᱱᱟᱜᱮ ᱛᱮᱭᱟᱨ ᱫᱟᱲᱮᱭᱟᱜ ᱠᱟᱱᱟᱭ, ᱠᱟᱹᱢᱤ ᱦᱩᱭ ᱫᱟᱲᱮᱭᱟᱜ ᱠᱟᱱᱟ᱾ ᱟᱨ ᱡᱟᱦᱟᱸᱭ ᱠᱚᱠᱚ ᱵᱟᱹᱲᱤᱡ ᱡᱟᱦᱟᱸᱭ ᱠᱚᱠᱚ ᱠᱟᱹᱢᱤᱭᱮᱫᱼᱟ, ᱩᱱᱠᱩ ᱠᱚᱫᱚ ᱰᱷᱮᱨ ᱵᱚᱱ ᱜᱚᱲᱚ ᱟᱠᱚ ᱠᱟᱱᱟ, ᱟᱨ ᱵᱮᱥ ᱡᱟᱦᱟᱸᱭ ᱠᱟᱹᱢᱤ ᱠᱟᱱᱟ, ᱩᱱᱤ ᱫᱚᱵᱚᱱ ᱦᱤᱨᱠᱟᱹ ᱟᱠᱚ ᱠᱟᱱᱟ᱾ ᱟᱹᱵᱤᱱᱟᱜ ᱢᱮᱱ ᱞᱮᱠᱟᱛᱮ, ᱡᱩᱫᱤ ᱜᱩᱨᱩ ᱜᱚᱢᱠᱮᱭᱟᱜ ᱯᱟᱦᱴᱟ ᱞᱮᱠᱟᱛᱮ ᱵᱚᱱ ᱧᱮᱞᱟ, ᱥᱮᱫᱟᱭ ᱵᱤᱫᱩ ᱪᱟᱸᱫᱟᱱ ᱠᱟᱹᱦᱱᱤ ᱦᱚᱸ ᱱᱚᱝᱠᱟ ᱜᱮ ᱯᱟᱞᱮᱱ᱾ ᱱᱚᱝᱠᱟ ᱜᱮ᱾ ᱦᱚᱲ ᱛᱟᱞᱟ ᱨᱮᱫᱚ ᱦᱚᱲ ᱞᱮᱠᱟ, ᱟᱹᱠᱤᱱ ᱛᱟᱞᱟ ᱨᱮᱫᱚ ᱢᱟᱹᱱᱢᱤ ᱞᱮᱠᱟ, ᱵᱟᱝ, ᱥᱚᱨᱤ, ᱵᱚᱸᱜᱟ ᱞᱮᱠᱟ᱾ ᱦᱳᱭ᱾ ᱟᱨ ᱩᱱᱠᱤᱱ ᱦᱚᱸ ᱦᱚᱲ ᱦᱚᱯᱚᱱ ᱠᱚ ᱦᱤᱨᱠᱟᱹ ᱠᱤᱱᱟ, ᱠᱚᱝᱠᱟ ᱯᱟᱜᱽᱞᱤ ᱢᱮᱱᱛᱮ ᱠᱚ ᱞᱟᱜᱟ ᱠᱤᱱ ᱛᱟᱦᱮᱸᱫ᱾ ᱵᱤᱫᱩ ᱪᱟᱸᱫᱟᱱ ᱢᱟ ᱚᱱᱠᱟ ᱜᱮᱠᱤᱱ ᱛᱟᱦᱮᱸ ᱠᱟᱱᱟ᱾ ᱢᱮᱱᱠᱷᱟᱱ ᱩᱱᱠᱤᱱ ᱜᱮ ᱠᱚᱝᱠᱟ ᱜᱮ᱾ ᱦᱮᱸ᱾ ᱵᱤᱫᱩ ᱦᱚᱸ ᱠᱚᱝᱠᱟ ᱢᱮᱱᱛᱮ ᱜᱮᱠᱚ ᱫᱚᱥᱮ ᱠᱟᱱᱟ ᱛᱟᱦᱮᱸ ᱠᱟᱱᱟ, ᱦᱮᱸ᱾ ᱪᱟᱸᱫᱟᱱ ᱦᱚᱸ ᱠᱚᱝᱠᱤ ᱢᱮᱱᱛᱮ ᱠᱚ ᱫᱚᱥᱮ ᱠᱟᱱᱟ᱾ ᱚᱠᱚᱭ ᱦᱚᱸ ᱵᱟᱠᱚ ᱴᱷᱤᱠᱟᱹ ᱞᱮᱫ ᱠᱤᱱᱟ᱾ ᱱᱩᱠᱤᱱ ᱫᱚ ᱵᱚᱸᱜᱟ ᱠᱟᱱᱟ ᱠᱤᱱ ᱵᱚᱸᱜᱟ ᱠᱟᱱᱟᱭ ᱢᱮᱱᱛᱮ᱾ ᱢᱮᱱᱛᱮ ᱫᱚ᱾ ᱦᱳᱭ᱾ ᱟᱫᱚ ᱴᱷᱤᱠ ᱜᱮᱭᱟ, ᱡᱟᱦᱳ, ᱟᱹᱰᱤ ᱱᱟᱯᱟᱭ ᱠᱟᱛᱷᱟ᱾ ᱟᱵᱚ ᱠᱚ ᱟᱹᱵᱤᱱ ᱥᱚᱢᱚᱭ ᱵᱤᱱ ᱮᱢᱟᱫ ᱵᱚᱱᱟ᱾ ᱦᱳᱭ᱾ ᱟᱨ ᱠᱷᱚᱵᱚᱨ ᱠᱚᱨᱮ ᱯᱟᱥᱱᱟᱜ ᱠᱟᱱᱟ, ᱥᱳᱥᱟᱞ ᱢᱤᱰᱤᱭᱟ ᱠᱚᱨᱮ᱾ ᱦᱳᱭ᱾ ᱢᱟᱱᱮ, ᱦᱚᱲ ᱠᱚ ᱢᱮᱱᱮᱜᱼᱟ ᱡᱮ ᱥᱟᱞᱠᱷᱟᱱ ᱢᱩᱨᱢᱩ ᱫᱚ ᱡᱤᱣᱤᱫ ᱵᱚᱸᱜᱟ ᱵᱟᱨᱟᱵᱟᱹᱨᱤ ᱜᱮᱭᱟᱭ᱾ ᱱᱚᱣᱟ ᱠᱟᱛᱷᱟ ᱨᱮ ᱟᱹᱵᱤᱱ ᱪᱮᱫ ᱢᱮᱱ ᱥᱟᱱᱟ ᱵᱤᱱᱟ? ᱟᱹᱞᱤᱧ ᱢᱟ ᱚᱱᱟ ᱜᱮᱞᱤᱧ ᱢᱮᱱᱮᱫ ᱛᱟᱦᱮᱸ ᱠᱟᱱᱟ, ᱟᱛᱨᱟ ᱠᱮᱜᱼᱟ ᱞᱤᱧ ᱵᱚᱞᱮ᱾ ᱦᱳᱭ, ᱱᱚᱣᱟ ᱫᱚ ᱦᱩᱭᱩᱜ ᱠᱟᱱᱟ ᱡᱤᱣᱤᱫ ᱵᱚᱸᱜᱟ᱾ ᱚᱱᱟᱜᱤᱧ ᱮᱦᱚᱵ ᱞᱟᱜ ᱛᱟᱦᱮᱸ ᱠᱟᱱᱟ, ᱵᱟᱹᱧ ᱯᱩᱨᱟᱹᱣ ᱞᱟᱜᱼᱟ, ᱤᱱᱟᱹᱜ ᱛᱮᱜᱮ ᱟᱛᱨᱮ ᱮᱴᱟᱜ ᱥᱮᱫ ᱪᱟᱞᱟᱣ ᱤᱫᱤᱭᱮᱱᱟ᱾ ᱦᱳᱭ, ᱦᱳᱭ, ᱦᱳᱭ᱾ ᱛᱚ ᱱᱚᱣᱟ ᱫᱚ ᱢᱟᱹᱱᱢᱤ ᱥᱟᱢᱱᱟ ᱨᱮ ᱧᱮᱞᱚᱜ ᱠᱟᱱᱟᱭ, ᱦᱚᱲ ᱠᱟᱱ ᱜᱮᱭᱟᱭ᱾ ᱵᱚᱸᱜᱟ ᱠᱟᱱᱟᱭ ᱢᱮᱱᱛᱮ ᱚᱠᱚᱭ ᱦᱚᱸ ᱵᱟᱠᱚ ᱢᱮᱱ ᱫᱟᱲᱮᱭᱟᱜᱼᱟ᱾ ᱛᱚᱵᱮ ᱜᱮ ᱢᱟᱹᱱᱢᱤ ᱥᱟᱢᱱᱟ ᱨᱮᱫᱚ ᱦᱩᱭᱩᱜ ᱠᱟᱱᱟ ᱡᱤᱣᱤᱫ ᱵᱚᱸᱜᱟ ᱠᱟᱱᱟᱭ ᱥᱟᱞᱠᱷᱟᱱ ᱢᱩᱨᱢᱩ, ᱩᱱᱤᱭᱟᱜ ᱟᱹᱭᱩᱨ ᱛᱮ ᱡᱚᱛᱚᱣᱟᱜ ᱜᱮ ᱥᱟᱹᱜᱩᱱ ᱫᱟᱲᱮᱭᱟᱜ ᱠᱟᱱ ᱜᱮᱭᱟ᱾ ᱟᱨ ᱟᱹᱭᱩᱨ ᱟᱠᱟᱫ ᱵᱚᱱᱟᱭ ᱯᱩᱨᱟᱹᱣ ᱮᱱᱟᱝ ᱚᱱᱟ ᱫᱚ ᱥᱟᱹᱜᱩᱱ ᱫᱟᱲᱮᱭᱟᱜᱼᱟ᱾ ᱴᱷᱤᱠ ᱜᱮᱭᱟ, ᱡᱤᱣᱤᱫ ᱵᱚᱸᱜᱟ ᱠᱟᱱ ᱜᱮᱭᱟᱭ ᱢᱮᱱᱛᱮ ᱤᱧ ᱢᱮᱱᱟ᱾ ᱟᱹᱰᱤ ᱟᱹᱰᱤ ᱥᱟᱨᱦᱟᱣ᱾ ᱟᱫᱚ ᱱᱚᱣᱟ ᱟᱵᱚᱣᱟᱜ ᱡᱟᱦᱟᱸ ᱪᱮᱱᱮᱞ ᱢᱟᱫᱽᱫᱷᱚᱢ ᱛᱮ ᱦᱳᱭ᱾ ᱟᱵᱚᱨᱮᱱ ᱫᱤᱥᱚᱢ ᱦᱚᱲ ᱠᱚ ᱟᱞᱟᱝᱟᱜ ᱠᱟᱛᱷᱟ ᱵᱟᱨᱛᱟ ᱢᱩᱪᱟᱹᱫᱚᱜ ᱠᱟᱱ ᱵᱮᱲᱟ ᱨᱮ ᱟᱹᱵᱤᱱ ᱡᱟᱦᱟᱱᱟᱜ ᱥᱟᱸᱫᱮᱥ ᱠᱚ ᱪᱮᱫ ᱮᱢ ᱥᱟᱱᱟ ᱵᱤᱱᱟ ᱫᱤᱥᱚᱢ ᱦᱚᱲ, ᱡᱟᱹᱛᱤ ᱤᱫᱤ ᱠᱟᱛᱮ, ᱫᱷᱚᱨᱚᱢ ᱤᱫᱤ ᱠᱟᱛᱮ, ᱚᱱᱠᱟ ᱡᱩᱫᱤ ᱟᱹᱵᱤᱱ ᱵᱤᱱ ᱩᱭᱦᱟᱹᱨᱮᱜᱼᱟ ᱡᱟᱦᱟᱱᱟᱜ ᱵᱟᱨ ᱯᱚᱫ ᱥᱟᱸᱫᱮᱥ ᱫᱤᱥᱚᱢ ᱦᱚᱲ ᱵᱤᱱ ᱮᱢ ᱫᱟᱲᱮᱭᱟᱠᱚᱣᱟ᱾ ᱟᱞᱟᱝ ᱠᱚ ᱧᱮᱞᱮᱫ ᱞᱟᱝᱟ, ᱫᱚᱨᱥᱚᱠ ᱢᱮᱱᱟᱜ ᱠᱚᱣᱟ᱾ ᱦᱳᱭ᱾ ᱦᱳᱭ, ᱱᱚᱰᱮ ᱠᱮᱢᱮᱨᱟ ᱪᱟᱹᱞᱩ ᱟᱠᱟᱱᱟ, ᱟᱞᱟᱝ ᱠᱚ ᱧᱮᱞᱮᱫ ᱞᱟᱝᱟ, ᱦᱮᱸ ᱪᱮ? ᱛᱚ ᱟᱹᱵᱤᱱ ᱟᱵᱚᱨᱮᱱ ᱧᱮᱧᱮᱞᱤᱭᱟᱹ ᱵᱚᱭᱦᱟ ᱢᱤᱥᱨᱟ ᱠᱚ, ᱦᱳᱭ, ᱦᱳᱭ᱾ ᱥᱚᱢᱟᱡᱽ ᱤᱫᱤ ᱠᱟᱛᱮᱱ ᱢᱤᱫᱴᱤᱡ ᱢᱟᱨᱮ ᱥᱟᱶᱛᱟ ᱞᱟᱹᱣᱲᱤᱭᱟᱹ ᱦᱤᱥᱟᱹᱵ ᱛᱮ ᱟᱹᱵᱤᱱ ᱡᱟᱦᱟᱱᱟᱜ ᱪᱮᱫ ᱥᱟᱸᱫᱮᱥ ᱮᱢ ᱥᱟᱱᱟ ᱵᱤᱱᱟ ᱟᱵᱚᱨᱮᱱ ᱫᱤᱥᱚᱢ ᱦᱚᱲ ᱧᱮᱧᱮᱞᱤᱭᱟᱹ ᱯᱮᱲᱟ ᱦᱚᱲ? ᱥᱚᱢᱟᱡᱽ ᱵᱟᱧᱪᱟᱣ ᱞᱟᱹᱜᱤᱫ, ᱦᱳᱭ᱾ ᱥᱚᱢᱟᱡᱽ ᱵᱟᱧᱪᱟᱣ ᱞᱟᱹᱜᱤᱫ ᱛᱮᱫᱚ ᱟᱵᱚ ᱡᱩᱢᱤᱫᱚᱜ ᱢᱟᱵᱚᱱ ᱟᱨ ᱱᱚᱣᱟ ᱠᱟᱹᱢᱤ ᱵᱚᱱ ᱜᱚᱲᱚᱭ ᱢᱟ, ᱡᱚᱛᱚ ᱦᱚᱲ ᱵᱚᱱ ᱪᱷᱩᱴᱟᱹᱜ ᱢᱟ ᱟᱨ ᱡᱚᱛᱚ ᱦᱚᱲ ᱱᱚᱣᱟ ᱵᱚᱱ ᱦᱤᱲᱤᱧ ᱢᱟ ᱟᱨ ᱠᱟᱹᱢᱤ ᱨᱮᱵᱚᱱ ᱪᱷᱩᱴᱟᱹᱜ ᱢᱟ, ᱮᱱᱠᱷᱟᱱ ᱜᱮ ᱱᱟᱦᱟᱜ ᱡᱤᱛᱠᱟᱹᱨ ᱫᱚ ᱦᱩᱭᱩᱜ ᱜᱮᱭᱟ᱾ ᱱᱚᱣᱟ ᱡᱚᱛᱚ ᱦᱚᱲ ᱛᱮᱵᱚᱱ ᱪᱷᱩᱴᱟᱹᱜ ᱢᱟ, ᱡᱚᱛᱚ ᱦᱚᱲ ᱜᱮ ᱡᱩᱢᱤᱫᱚᱜ ᱨᱮᱱᱟᱜ ᱟᱸᱥ ᱵᱚᱱ ᱫᱚᱦᱚᱭ ᱢᱟ ᱟᱨ ᱥᱟᱨᱱᱟ ᱫᱷᱚᱨᱚᱢ ᱪᱤᱠᱟ ᱵᱚᱱ ᱡᱤᱛᱠᱟᱹᱨᱟ ᱟᱨ ᱡᱚᱛᱚ ᱦᱚᱲ ᱥᱟᱨᱱᱟ ᱢᱮᱱᱛᱮ ᱵᱚ ᱚᱞᱚᱜ ᱢᱟ᱾ ᱟᱨ ᱡᱮ ᱡᱟᱦᱟᱸ ᱛᱤᱱᱟᱹᱜ ᱫᱤᱥᱚᱢ ᱦᱚᱲ ᱡᱚᱛᱚ ᱜᱮ ᱦᱤᱱᱫᱩ ᱵᱚᱱ ᱚᱞᱚᱜ ᱠᱟᱱᱟ, ᱦᱤᱱᱫᱩ ᱫᱚ ᱮᱴᱟᱜ ᱦᱚᱲᱟᱜ ᱫᱷᱚᱨᱚᱢ ᱠᱟᱱᱟ᱾ ᱦᱤᱱᱫᱩ ᱡᱟᱦᱟᱸ ᱵᱚᱱ ᱚᱞᱚᱜ ᱠᱷᱟᱱ ᱫᱚ ᱩᱱᱠᱩ ᱫᱚ ᱢᱚᱱᱫᱤᱨ ᱨᱮ ᱵᱚᱸᱜᱟ ᱪᱟᱞᱟᱣ ᱯᱟᱲᱟᱣ ᱟᱠᱚᱣᱟ, ᱟᱨ ᱥᱟᱨᱱᱟ ᱵᱚᱱ ᱚᱞᱚᱜᱼᱟ, ᱮᱱᱠᱷᱟᱱ ᱥᱟᱨᱱᱟ ᱫᱚ ᱡᱟᱦᱮᱨ ᱨᱮ ᱥᱟᱨᱱᱟ ᱨᱮᱵᱚᱱ ᱵᱚᱸᱜᱟ ᱵᱩᱨᱩᱜᱼᱟ᱾ ᱚᱱᱮ ᱚᱱᱟ ᱜᱮᱵᱚᱱ ᱡᱩᱢᱤᱫ ᱫᱟᱲᱮᱭᱟᱜᱼᱟ, ᱮᱱᱠᱷᱟᱱ ᱫᱚ ᱱᱚᱣᱟ ᱜᱮ ᱛᱟᱵᱚᱱ ᱡᱤᱛᱠᱟᱹᱨᱚᱜ ᱨᱮᱱᱟᱜ ᱦᱚᱨ ᱫᱚ᱾ ᱴᱷᱤᱠ ᱜᱮᱭᱟ, ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱚᱢᱚᱭ ᱮᱢ ᱠᱟᱛᱮᱫ ᱟᱵᱚ ᱱᱚᱣᱟ ᱜᱚᱢᱠᱮ ᱛᱤᱠᱤᱱ ᱥᱟᱞᱟᱜ ᱟᱵᱚ ᱤᱱᱴᱟᱨᱵᱷᱤᱭᱩ ᱯᱮ ᱧᱮᱞ ᱠᱮᱫ ᱛᱟᱵᱚᱱᱟ᱾ ᱟᱫᱚ ᱴᱷᱤᱠ ᱜᱮᱭᱟ, ᱫᱷᱟᱨᱢᱟ ᱜᱚᱢᱠᱮ, ᱟᱹᱵᱤᱱ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱥᱮᱨᱢᱟ ᱪᱟᱸᱫᱳᱭ ᱛᱷᱩᱢ ᱟᱵᱚᱱ ᱢᱟ, ᱡᱟᱦᱟᱸ ᱞᱮᱠᱟ ᱟᱯᱮ ᱠᱚᱣᱟᱜ ᱜᱚᱲᱚ ᱥᱚᱦᱚᱫ ᱟᱨ ᱠᱟᱹᱢᱤ ᱦᱚᱨᱟ ᱛᱮ ᱥᱟᱱᱛᱟᱲᱤ ᱵᱷᱟᱥᱟ ᱵᱚᱱ ᱡᱤᱛᱠᱟᱹᱨ ᱠᱮᱜᱼᱟ, ᱱᱚᱝᱠᱟ ᱜᱮ ᱟᱹᱰᱤ ᱩᱥᱟᱹᱨᱟ ᱪᱟᱸᱫᱳᱭ ᱛᱷᱩᱢ ᱟᱵᱚᱱ ᱢᱟ, ᱥᱟᱨᱱᱟ ᱫᱷᱚᱨᱚᱢ ᱦᱚᱸᱵᱚᱱ ᱡᱤᱛᱠᱟᱹᱨ ᱫᱟᱲᱮᱭᱟᱜ ᱢᱟ᱾ ᱢᱟ ᱥᱟᱱᱟᱢ ᱠᱚ ᱛᱟᱞᱟᱨᱮ ᱡᱚᱦᱟᱨ᱾ ᱡᱚᱦᱟᱨ᱾